ᱵᱮᱫ ᱠᱷᱚᱱ ᱜᱮ ᱛᱮᱦᱮᱧ ᱟᱵᱚ ᱫᱚ ᱵᱤᱫᱤᱱ ᱨᱮᱵᱚᱱ, ᱟᱨ ᱵᱤᱫᱤᱱ ᱨᱮᱱᱟᱜ ᱛᱮᱦᱮᱧ ᱡᱚ ᱢᱮᱱᱟᱜ, ᱚᱱᱟ ᱟᱫᱷᱟᱨ ᱛᱮ ᱟᱵᱚᱣᱟᱜ ᱥᱮᱣᱟ ᱰᱚᱵᱚᱜ, ᱱᱤᱛᱤ ᱱᱤᱭᱚᱢ ᱯᱨᱚᱢᱟᱱ ᱧᱮᱞᱚᱜᱚᱜ ᱠᱟᱱᱟ, ᱡᱷᱟᱞᱠᱟᱜ ᱠᱟᱱᱟ᱾ ᱟᱫᱚ ᱚᱱᱟ ᱤᱭᱟᱹᱛᱮ ᱛᱮᱦᱮᱧ ᱟᱵᱚ ᱱᱚᱣᱟ ᱠᱚ ᱟᱫᱚᱜ ᱠᱟᱱ ᱛᱟᱵᱚᱱᱟ᱾ ᱟᱵᱚᱣᱟᱜ ᱫᱷᱚᱨᱚᱢ ᱯᱩᱛᱷᱤ ᱪᱮᱫ ᱦᱩᱭ ᱫᱟᱲᱮᱭᱟᱜᱼᱟ ᱥᱟᱱᱛᱟᱲ ᱠᱚᱣᱟᱜ? ᱟᱵᱚᱣᱟᱜ ᱫᱷᱚᱨᱚᱢ ᱯᱩᱛᱷᱤ ᱜᱮ ᱱᱤᱛ ᱵᱟᱹᱱᱩᱜᱼᱟ᱾ ᱟᱨ ᱵᱟᱹᱱᱩᱜ ᱠᱟᱠᱷᱟᱱ ᱛᱮᱜᱮ ᱛᱮᱦᱮᱧ ᱵᱚᱱ ᱛᱟᱨᱟᱞ ᱵᱟᱥᱟᱞ ᱠᱟᱱᱟ᱾ ᱟᱪᱪᱷᱟ, ᱱᱤᱛᱚᱜ ᱱᱚᱣᱟ ᱡᱟᱦᱟᱸ ᱯᱨᱳᱜᱨᱟᱢ ᱨᱮᱢ ᱦᱮᱡ ᱱᱮᱣᱛᱟ ᱟᱠᱟᱫ ᱢᱮ ᱠᱚᱫᱚ ᱚᱠᱟᱴᱟᱜ ᱜᱚᱱᱚᱴᱷᱚᱱ ᱠᱷᱚᱱ ᱠᱚ ᱱᱮᱣᱛᱟ ᱟᱠᱟᱫ ᱢᱮᱭᱟ? ᱠᱤᱪᱷᱩ ᱮᱢ ᱞᱟᱹᱭ ᱠᱮᱭᱟ? ᱱᱚᱣᱟ ᱟᱹᱭᱩᱵ ᱥᱮᱫ ᱜᱮᱠᱚ ᱵᱚᱫᱚᱞ ᱠᱟᱜ᱾ ᱱᱚᱣᱟ ᱪᱮᱫ ᱥᱟᱱᱛᱷᱟᱞ ᱥᱚᱢᱟᱡᱽ ᱨᱩᱠᱷᱤᱭᱟᱹ? ᱦᱳᱭ, ᱦᱳᱭ, ᱵᱟᱹᱭᱥᱤ᱾ ᱨᱩᱠᱷᱤᱭᱟᱹ ᱵᱟᱹᱭᱥᱤ᱾ ᱥᱟᱱᱛᱷᱟᱞ ᱥᱚᱢᱟᱡᱽ ᱨᱩᱠᱷᱤᱭᱟᱹ ᱵᱟᱹᱭᱥᱤ? ᱦᱮᱸ, ᱥᱮᱫ ᱠᱷᱚᱡ ᱠᱚ ᱱᱮᱣᱛᱟ ᱟᱹᱜᱩ ᱟᱠᱟᱫᱤᱧᱟ᱾ ᱦᱮᱸ, ᱢᱮᱱᱠᱷᱟᱱ ᱯᱳᱥᱴᱟᱨ ᱨᱮ ᱡᱟᱦᱟᱸ ᱚᱞ ᱢᱮᱱᱟᱜᱼᱟ ᱦᱤᱱᱫᱩ ᱥᱟᱱᱛᱟᱞ ᱞᱮᱠᱟ᱾ ᱵᱟᱝ, ᱚᱱᱟ ᱫᱚ ᱵᱟᱝ᱾ ᱢᱮᱱᱠᱷᱟᱱ ᱪᱤᱠᱟᱹ ᱛᱮᱠᱚ ᱵᱚᱫᱚᱞ ᱠᱮᱫᱟ? ᱠᱤᱪᱷᱩ ᱜᱟᱱ ᱯᱟᱥᱮᱡ ᱚᱱᱠᱟᱱᱟᱜ ᱢᱮᱱᱟᱜᱼᱟ ᱟᱢᱟᱜ ᱟᱭᱰᱤᱭᱟ ᱨᱮ, ᱨᱚᱲᱟᱜ ᱢᱮᱱᱟᱜᱼᱟ? ᱱᱩᱠᱩ ᱫᱚ ᱯᱟᱹᱦᱤᱞ ᱠᱷᱚᱡ ᱜᱮ ᱱᱚᱣᱟ ᱫᱚᱠᱚ ᱦᱚᱲ ᱠᱚ ᱢᱮᱛᱟ ᱠᱚ ᱠᱟᱱ ᱛᱟᱦᱮᱸᱜᱼᱟ, ᱱᱚᱣᱟ ᱫᱚ ᱟᱯᱮ ᱫᱚ ᱡᱩᱫᱟᱹᱣᱟᱜ ᱯᱮ ᱯᱨᱚᱪᱟᱨ ᱮᱫᱟ᱾ ᱟᱨ ᱤᱧᱟᱹᱜ ᱦᱚᱸ ᱩᱫᱽᱫᱮᱥ ᱠᱟᱱᱟ, ᱟᱨ ᱥᱮ ᱠᱚ ᱜᱟᱞᱢᱟᱨᱟᱣᱮᱫ ᱠᱟᱱ ᱛᱟᱦᱮᱸᱜᱼᱟ, ᱡᱮ ᱦᱤᱱᱫᱩ ᱫᱚ ᱫᱷᱚᱨᱚᱢ ᱫᱚ ᱵᱟᱝ ᱠᱟᱱᱟ, ᱦᱤᱱᱫᱩ ᱫᱚ ᱮᱜᱮᱨ ᱠᱟᱱᱟ᱾ ᱟᱵᱚᱣᱟᱜ ᱵᱳᱭᱫᱤᱠ ᱥᱚᱱᱟᱛᱚᱱ ᱫᱷᱚᱨᱚᱢ ᱠᱟᱱᱟ᱾ ᱟᱨ ᱚᱱᱟ ᱵᱤᱫᱤᱱ ᱫᱷᱚᱨᱚᱢ ᱜᱮ ᱤᱧ ᱫᱚᱧ, ᱟᱞᱮ ᱴᱚᱴᱷᱟ ᱨᱮᱦᱚᱸ ᱤᱧ ᱫᱚ ᱵᱤᱫᱤᱱ ᱫᱷᱚᱨᱚᱢ ᱜᱤᱧ ᱢᱮᱱᱫᱟ᱾ ᱴᱷᱤᱠ᱾ ᱤᱧ ᱫᱚ ᱛᱮᱦᱮᱧ ᱥᱚᱱᱟᱛᱚᱱ ᱦᱚᱸ ᱵᱟᱝ, ᱛᱮᱦᱮᱧ ᱟᱵᱚ ᱥᱮᱫᱟᱭ ᱦᱚᱯᱚᱱ, ᱥᱮᱫᱟᱭ ᱠᱷᱚᱡ ᱛᱮᱦᱮᱧ ᱚᱲᱟᱜ ᱛᱤᱧ ᱫᱚ ᱡᱷᱟᱲᱠᱷᱚᱸᱰ, ᱜᱳᱰᱰᱟ ᱡᱮᱞᱟ, ᱛᱷᱟᱱᱟ ᱯᱟᱛᱷᱨᱟᱜᱟᱢᱟ, ᱜᱨᱟᱢ ᱠᱟᱞᱟᱰᱩᱢ ᱨᱮ᱾ ᱪᱮᱫ ᱧᱩᱛᱩᱢ? ᱚᱲᱟᱜ ᱨᱮᱱᱟᱜ ᱧᱩᱛᱩᱢ ᱫᱚ ᱥᱩᱨᱮᱱᱫᱚᱨ ᱢᱩᱨᱢᱩ᱾ ᱟᱫᱚ ᱱᱚᱣᱟ ᱜᱮ ᱤᱧ ᱡᱟᱵ ᱵᱷᱟᱜᱚᱞᱯᱩᱨ 2000 ᱨᱮᱧ ᱪᱟᱞᱟᱣᱱᱟ ᱠᱩᱯᱯᱟᱜᱷᱟᱴ ᱨᱮ, ᱛᱚ ᱚᱸᱰᱮ ᱫᱚ ᱢᱩᱨᱢᱩ ᱠᱷᱚᱡ ᱜᱮ ᱤᱧ ᱫᱚ ᱢᱟᱱᱩ ᱵᱟᱵᱟ ᱧᱩᱛᱩᱢ ᱛᱮᱜᱮ ᱤᱧᱟᱹᱜ ᱫᱚ ᱯᱨᱚᱪᱟᱨ ᱫᱚ ᱦᱩᱭᱱᱟ᱾ ᱟᱨ ᱢᱟᱱᱩ ᱵᱟᱵᱟ ᱜᱮ ᱛᱮᱜᱮ ᱠᱚ ᱵᱟᱰᱟᱭ ᱠᱮᱫᱤᱧᱟ᱾ ᱛᱚ ᱱᱚᱰᱮ ᱪᱮᱫ ᱠᱟᱨᱚᱱ ᱛᱮ ᱦᱮᱡ ᱦᱩᱭ ᱠᱟᱱᱟ? ᱱᱚᱰᱮ ᱫᱚ ᱛᱮᱦᱮᱧ ᱟᱯᱮ ᱠᱚ ᱱᱚᱣᱟ ᱯᱨᱚᱛᱷᱚᱢ ᱵᱟᱨ ᱱᱚᱣᱟ ᱟᱥᱟᱢ ᱨᱮ ᱦᱤᱡᱩᱜ ᱫᱚ ᱦᱩᱭᱱᱟ᱾ ᱱᱚᱛᱮᱱ ᱠᱚ ᱠᱚᱲᱟ ᱠᱚᱠᱚ ᱧᱮᱞ ᱵᱟᱲᱟᱭᱮᱫ ᱠᱟᱱ ᱛᱤᱧ ᱛᱟᱦᱮᱸᱫ ᱜᱮ ᱪᱮᱱᱮᱞ ᱠᱚᱨᱮ᱾ ᱟᱫᱚ ᱞᱮ ᱜᱚᱯᱚᱞ ᱢᱟᱨᱟᱣ ᱵᱟᱲᱟ᱾ ᱟᱫᱚ ᱱᱚᱝᱠᱟ ᱜᱮ ᱟᱹᱰᱤ ᱥᱚᱢᱚᱭ ᱩᱰᱩᱠ ᱠᱟᱛᱮ ᱱᱚᱜᱼᱚᱭ ᱤᱧ ᱥᱚᱦᱚᱨ ᱥᱮᱴᱮᱨ ᱮᱱᱟ ᱟᱨᱤᱧ ᱧᱮᱞ ᱠᱮᱫᱟ ᱟᱯᱮᱭᱟᱜ ᱱᱚᱣᱟ ᱡᱩᱣᱟᱹᱱ ᱠᱚᱲᱟᱣᱟᱜ ᱮᱠᱛᱟ ᱥᱚᱝᱜᱚᱴᱷᱚᱱ᱾ ᱱᱚᱣᱟ ᱧᱮᱞᱛᱮ ᱤᱧᱟᱹᱜ ᱢᱚᱱᱮ ᱡᱤᱣᱤ ᱦᱚᱸ ᱟᱹᱰᱤ ᱵᱩᱨᱩ ᱞᱮᱠᱟ ᱦᱟᱨᱟᱭᱮᱱ ᱛᱤᱧᱟ ᱟᱨᱤᱧ ᱨᱟᱹᱥᱠᱟᱹᱭᱮᱱᱟ᱾ ᱟᱨ ᱛᱮᱦᱮᱧᱤᱧ ᱢᱮᱱᱫᱟ, ᱟᱞᱮ ᱥᱟᱱᱛᱟᱲ ᱥᱚᱢᱟᱡᱽ ᱮᱵᱷᱮᱱ ᱠᱚ ᱞᱟᱹᱜᱤᱫ ᱱᱚᱣᱟ ᱜᱮ ᱛᱮᱦᱮᱧ ᱱᱟᱣᱟ ᱠᱚᱲᱟ ᱨᱮᱜᱮ ᱳ ᱡᱳᱥ, ᱳ ᱛᱟᱠᱟᱛ, ᱳ ᱫᱟᱲᱮ ᱢᱮᱱᱟᱜᱼᱟ ᱡᱮ ᱛᱮᱦᱮᱧ ᱚᱱᱟ ᱟᱹᱛᱩ ᱥᱚᱢᱟᱡᱽ ᱛᱮᱦᱮᱧ ᱠᱚ ᱚᱣᱟᱨ ᱫᱟᱲᱮᱭᱟᱜᱼᱟ᱾ ᱟᱫᱚ ᱱᱚᱣᱟ ᱨᱮ ᱦᱮᱡ ᱠᱟᱛᱮ ᱤᱧ ᱟᱹᱰᱤ ᱨᱟᱹᱥᱠᱟᱹ, ᱟᱹᱰᱤ ᱠᱩᱥᱤ᱾ ᱟᱨ ᱱᱤᱭᱟᱹ ᱞᱟᱹᱜᱤᱫ ᱜᱮ ᱤᱧ ᱦᱚᱸ᱾ ᱪᱮᱫ ᱨᱮᱭᱟᱜ ᱢᱤᱴᱤᱝ ᱢᱮᱱᱟᱜᱼᱟ ᱱᱚᱰᱮ ᱫᱚ? ᱱᱚᱰᱮ ᱫᱚ ᱮᱱᱛᱮ ᱛᱮᱦᱮᱧ ᱫᱚ ᱥᱟᱱᱛᱟᱲ ᱥᱚᱢᱟᱡᱽ ᱪᱮᱫ ᱞᱮᱠᱟᱛᱮ ᱟᱵᱚ ᱥᱟᱹᱦᱤ ᱠᱟᱛᱷᱟ, ᱥᱟᱹᱦᱤ ᱟᱵᱚᱣᱟᱜ ᱩᱫᱽᱫᱮᱥ, ᱪᱮᱫ ᱟᱵᱚᱣᱟᱜ ᱱᱤᱛᱤ ᱱᱤᱭᱚᱢ, ᱪᱮᱫ ᱟᱵᱚᱣᱟᱜ ᱯᱩᱡᱟᱹ ᱯᱟᱴ, ᱪᱮᱫ ᱟᱵᱚᱣᱟᱜ ᱫᱮᱣᱟ ᱥᱮᱣᱟ, ᱪᱮᱫ ᱞᱮᱠᱟᱛᱮ ᱟᱵᱚ ᱩᱱᱠᱩ ᱵᱚᱱ ᱮᱵᱷᱮᱱ ᱦᱚᱪᱚ ᱠᱚᱣᱟ, ᱥᱟᱹᱦᱤ ᱠᱟᱛᱷᱟ ᱟᱵᱚ ᱪᱮᱫ ᱞᱮᱠᱟᱛᱮ ᱚᱱᱟ ᱛᱮᱦᱮᱧ ᱟᱫᱚᱜ ᱠᱟᱱ ᱛᱟᱵᱚᱱ, ᱚᱱᱟ ᱵᱚᱱ ᱚᱣᱟᱨ ᱫᱟᱲᱮᱭᱟᱜ ᱟᱨ ᱥᱟᱹᱦᱤ ᱰᱟᱦᱟᱨ ᱨᱮ, ᱥᱟᱹᱦᱤ ᱠᱟᱛᱷᱟ ᱨᱮ ᱩᱱᱠᱩ ᱵᱚᱱ ᱡᱟᱯᱟᱜ ᱫᱟᱲᱮᱭᱟᱠᱚ ᱟᱨ ᱚᱱᱟ ᱛᱮᱠᱚ ᱛᱟᱲᱟᱢ ᱫᱟᱲᱮᱭᱟᱜ᱾ ᱱᱤᱭᱟᱹ ᱞᱟᱹᱜᱤᱫ ᱜᱮ ᱛᱮᱦᱮᱧ ᱱᱚᱣᱟ ᱥᱟᱱᱛᱟᱲ ᱜᱮᱭᱟᱱ ᱮᱢᱟ ᱠᱚ ᱞᱟᱹᱜᱤᱫ ᱜᱮ ᱱᱚᱣᱟ ᱫᱚ ᱦᱩᱭᱩᱜ ᱠᱟᱱᱟ᱾ ᱟᱵᱚ ᱥᱟᱱᱛᱟᱲ ᱠᱚᱣᱟᱜ ᱫᱷᱚᱨᱚᱢ ᱧᱩᱛᱩᱢ ᱫᱚ ᱡᱟᱦᱟᱱᱟᱜ ᱢᱮᱱᱟᱜ ᱡᱟᱦᱟᱱᱟᱜ ᱥᱮ ᱪᱮᱫ? ᱥᱟᱱᱛᱟᱲ ᱠᱚᱣᱟᱜ ᱧᱩᱛᱩᱢ ᱫᱚ ᱚᱭᱥᱮ ᱫᱚ ᱮᱱᱛᱮᱫ ᱟᱵᱚᱣᱟᱜ ᱥᱮᱫᱟᱭ ᱨᱮᱱᱟᱜ ᱵᱤᱫᱤᱱ ᱫᱷᱚᱨᱚᱢ ᱜᱮ ᱢᱮᱱᱟᱜᱼᱟ᱾ ᱟᱨ ᱵᱤᱫᱤᱱ ᱫᱷᱚᱨᱚᱢ ᱛᱮᱜᱮ ᱵᱚᱱ ᱵᱟᱲᱟᱭ ᱠᱟᱜᱼᱟ ᱱᱤᱛ ᱦᱟᱹᱵᱤᱡ ᱛᱮ᱾ ᱟᱫᱚ ᱱᱤᱛ ᱵᱚᱱ ᱟᱭᱢᱟ ᱜᱚᱴᱮᱡ ᱵᱚᱱ ᱯᱨᱚᱪᱟᱨᱮᱫ ᱠᱟᱱ ᱱᱚᱣᱟ ᱫᱚ, ᱟᱨ ᱱᱚᱣᱟ ᱫᱚ ᱛᱮᱦᱮᱧ ᱫᱚ ᱟᱵᱚ ᱫᱚ ᱟᱵᱚᱣᱟᱜ ᱥᱟᱱᱛᱟᱲ ᱥᱚᱢᱟᱡᱽ ᱨᱮ ᱫᱷᱚᱨᱚᱢ ᱯᱩᱛᱷᱤ ᱵᱟᱝ, ᱫᱷᱚᱨᱚᱢ ᱵᱟᱹᱭᱥᱤ ᱵᱟᱝ, ᱟᱨ ᱫᱷᱚᱨᱚᱢ ᱠᱟᱛᱷᱟ ᱵᱟᱠᱚ ᱞᱟᱹᱭ ᱞᱮᱫ ᱠᱟᱠᱷᱟᱱ ᱛᱮ ᱛᱮᱦᱮᱧ ᱥᱟᱱᱛᱟᱲ ᱥᱚᱢᱟᱡᱽ ᱱᱤᱱᱟᱹᱜ ᱦᱟᱞᱮ ᱰᱷᱟᱞᱮ ᱠᱟᱱᱟ, ᱱᱤᱱᱟᱹᱜ ᱪᱷᱤᱝ ᱪᱷᱟᱹᱛᱩᱨ ᱠᱟᱱᱟ, ᱱᱤᱱᱟᱹᱜ ᱥᱚᱞᱚᱜ ᱵᱚᱠᱚᱜ ᱠᱟᱱᱟ, ᱱᱤᱱᱟᱹᱜ ᱛᱟᱨᱟᱞ ᱨᱟᱥᱟᱞ ᱠᱟᱱᱟ᱾ ᱟᱫᱚ ᱚᱱᱟ ᱤᱭᱟᱹᱛᱮ ᱱᱚᱣᱟ ᱜᱮᱭᱟᱱ ᱠᱟᱛᱷᱟ ᱞᱟᱹᱜᱤᱫ ᱜᱮ ᱱᱚᱰᱮ ᱟᱯᱮ ᱠᱚᱣᱟᱜ ᱛᱟᱞᱟᱨᱮ ᱤᱧ ᱦᱚᱧ ᱦᱮᱡ ᱥᱮᱴᱮᱨ ᱟᱠᱟᱱᱟ, ᱟᱯᱮ ᱴᱷᱮᱡ ᱠᱷᱚᱡ ᱡᱟ ᱩᱰᱤᱡ ᱪᱮᱫ ᱟᱨ ᱤᱧ ᱦᱚᱸ ᱤᱧᱟᱹᱜ ᱠᱟᱛᱷᱟ ᱛᱷᱚᱲᱟ ᱛᱷᱚᱲᱤ ᱫᱚᱦᱚᱭ ᱞᱟᱹᱜᱤᱫ ᱚᱠᱛᱮ ᱧᱟᱢ ᱠᱟᱛᱮ ᱱᱚᱰᱮᱧ ᱥᱮᱴᱮᱨ᱾